ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱦᱩᱭᱩᱜ ᱠᱟᱱᱟ ᱢᱤᱫᱴᱟᱝ ᱟᱹᱰᱤ ᱤᱱᱴᱟᱨᱮᱥᱴᱤᱝ ᱵᱷᱤᱰᱤᱭᱳ᱾ ᱤᱧ ᱢᱟ ᱥᱟᱞᱟᱜ ᱯᱷᱟᱨᱥᱴ ᱴᱟᱭᱤᱢ ᱯᱨᱮᱝᱠ ᱞᱟᱹᱜᱤᱫ᱾ ᱛᱚ ᱤᱧ ᱢᱟ ᱥᱚᱵ ᱥᱚᱢᱚᱭ ᱞᱟᱹᱭᱟ ᱡᱮ ᱯᱟᱲᱦᱟᱜ ᱯᱮ, ᱢᱟᱱᱮ ᱫᱤᱫᱤ ᱛᱟᱹᱞᱤᱧ ᱢᱮᱛᱟ ᱞᱤᱧᱟ ᱡᱮ ᱯᱟᱲᱦᱟᱜ ᱵᱤᱱ᱾ ᱫᱤᱫᱤ ᱫᱚ ᱡᱮᱦᱮᱛᱩ ᱢᱟᱱᱮ ᱵᱷᱟᱜᱮ ᱡᱟᱭᱜᱟ ᱨᱮ ᱪᱟᱞᱟᱣ ᱠᱟᱱᱟ, ᱛᱚ ᱚᱱᱟ ᱦᱚᱛᱮᱡ ᱛᱮ ᱫᱤᱫᱤ ᱫᱚ ᱠᱷᱩᱵ ᱮᱠᱴᱟ ᱯᱟᱲᱦᱟᱣ ᱨᱮᱱᱟᱜ ᱪᱟᱯ ᱵᱟᱭ ᱮᱢᱟᱭᱟ, ᱠᱤᱱᱛᱩ ᱤᱧ ᱫᱚ ᱯᱨᱚᱪᱚᱱᱰ ᱢᱮᱛᱟᱹᱧᱟ ᱡᱮ ᱯᱟᱲᱦᱟᱜ ᱢᱮ, ᱯᱟᱲᱦᱟᱜ ᱢᱮ, ᱮᱠᱫᱚᱢ ᱢᱟᱱᱮ ᱢᱟ ᱴᱷᱤᱠ ᱠᱟᱛᱷᱟ ᱜᱮ ᱞᱟᱹᱭᱟᱭ᱾ ᱛᱚ ᱤᱧ ᱢᱟ ᱚᱱᱠᱟ ᱵᱷᱟᱵᱮ ᱵᱟᱹᱧ ᱢᱮᱱ ᱵᱟᱲᱟ ᱠᱟᱫᱟ ᱡᱮ ᱢᱟ ᱤᱧ ᱫᱚ ᱵᱟᱹᱧ ᱯᱟᱲᱦᱟᱜᱼᱟ, ᱚᱱᱠᱟ ᱥᱤᱨᱤᱭᱟᱥ ᱵᱷᱟᱵᱮ ᱫᱚ᱾ ᱛᱚ ᱤᱧ ᱫᱚ ᱚᱱᱟ ᱯᱟᱲᱦᱟᱣ ᱱᱤᱭᱮ ᱜᱮ ᱢᱤᱫᱴᱮᱱ ᱯᱨᱮᱝᱠ, ᱢᱟᱱᱮ ᱢᱟᱧ ᱢᱮᱛᱟᱭᱟ ᱡᱮ ᱤᱧ ᱫᱚ ᱵᱟᱹᱧ ᱯᱟᱲᱦᱟᱜᱼᱟ᱾ ᱛᱚ ᱫᱮᱠᱷᱟ ᱡᱟᱠ ᱢᱟ ᱨᱤᱭᱮᱠᱥᱚᱱ ᱪᱮᱫ ᱦᱩᱭᱩᱜᱼᱟ᱾ ᱛᱚ ᱫᱟᱞ ᱫᱚ ᱵᱟᱭ ᱫᱟᱞ ᱞᱤᱧᱟ, ᱚᱱᱟ ᱦᱟᱹᱵᱤᱡ ᱢᱟᱱᱮ ᱤᱭᱟᱹ ᱢᱮᱱᱟᱜ ᱛᱤᱧᱟ᱾ ᱛᱚ ᱠᱩᱞᱤᱧ ᱜᱮᱭᱟᱭ ᱦᱟᱸᱜ ᱡᱮ ᱪᱮᱫᱟᱜ ᱵᱟᱹᱧ ᱯᱟᱲᱦᱟᱜᱼᱟ᱾ ᱛᱚ ᱤᱧ ᱵᱟᱹᱧ ᱵᱟᱲᱟᱭᱟ ᱡᱮ ᱪᱮᱫ ᱤᱧ ᱞᱟᱹᱭᱟ, ᱪᱮᱫᱟᱜ ᱵᱟᱹᱧ ᱯᱟᱲᱦᱟᱜᱼᱟ, ᱮᱠᱷᱚᱱ ᱤᱧ ᱚᱱᱟ ᱦᱚᱸ ᱵᱟᱹᱧ ᱴᱷᱤᱠ ᱠᱟᱫᱟ᱾ ᱛᱚ ᱡᱟᱠ ᱜᱮ ᱢᱟᱭ ᱦᱮᱡ ᱞᱮᱱ ᱜᱮ ᱞᱟᱦᱟ᱾ ᱢᱟ, ᱢᱟ, ᱤᱧ ᱢᱟ ᱦᱟᱱᱟᱴᱟᱜ ᱨᱩᱢ ᱨᱮ ᱪᱟᱞᱟᱣ ᱠᱟᱛᱮ ᱫᱤᱫᱤ ᱢᱤᱫᱴᱟᱝ ᱱᱟᱣᱟ ᱯᱷᱳᱱ ᱢᱟᱱᱮ ᱠᱤᱨᱤᱧ ᱟᱠᱟᱫ ᱠᱤᱱᱟᱭ, ᱯᱷᱳᱱ ᱠᱟᱛᱮ ᱠᱤᱱᱟᱭ᱾ ᱟᱞᱟᱫᱟ ᱢᱟ ᱯᱨᱚᱪᱩᱨ ᱯᱷᱳᱱ ᱜᱷᱟᱴᱟᱣ ᱱᱤᱭᱮ ᱯᱨᱚᱪᱩᱨ ᱮᱜᱮᱨ ᱠᱟᱱ ᱛᱟᱦᱮᱸ, ᱠᱤᱱᱛᱩ ᱱᱤᱛᱚᱜ ᱟᱡ ᱜᱮ ᱯᱩᱨᱟᱹ ᱯᱷᱳᱱ ᱧᱮᱞᱮ ᱫᱷᱩᱨᱟᱹᱣ ᱠᱟᱱᱟ, ᱛᱟᱵ ᱤᱫᱤᱭᱮᱫᱟᱭ ᱮᱠᱫᱚᱢ᱾ ᱛᱚ ᱴᱷᱤᱠ ᱜᱮᱭᱟ᱾ ᱫᱮᱞᱟ ᱢᱟ᱾ ᱢᱟ᱾ ᱞᱟᱹᱭᱫᱟᱹᱧ, ᱤᱧ ᱪᱟᱞᱟᱜᱼᱟ ᱦᱳᱥᱴᱮᱞ᱾ ᱦᱮᱸ ᱜᱮ, ᱵᱟᱹᱧ ᱪᱟᱞᱟᱜᱼᱟ᱾ ᱵᱟᱝ ᱪᱟᱞᱟᱜ ᱥᱟᱱᱟᱧᱟ᱾ ᱠᱟᱨᱚᱱ? ᱠᱟᱨᱚᱱ ᱫᱚ ᱵᱟᱹᱱᱩᱜᱼᱟ ᱪᱮᱫ ᱦᱚᱸ᱾ ᱵᱟᱝ ᱪᱟᱞᱟᱜ᱾ ᱴᱟᱴᱠᱟᱭ ᱛᱚ ᱠᱤ, ᱴᱟᱴᱠᱟᱭ ᱠᱤ ᱚᱱᱟ ᱠᱟᱛᱷᱟ ᱦᱩᱭᱩᱜ, ᱞᱟᱹᱭ ᱢᱮᱥᱮ? ᱦᱚᱞᱟ ᱟᱵᱚᱣᱟᱜ ᱯᱷᱮᱱ ᱥᱟᱨᱟ ᱢᱤᱥᱛᱨᱤ ᱦᱮᱡ ᱮᱱᱟᱭ᱾ ᱢᱤᱫᱴᱟᱝ ᱩᱫᱟᱦᱚᱨᱚᱱᱤᱧ ᱞᱟᱹᱭᱟᱢ ᱠᱟᱱᱟ, ᱟᱸᱡᱚᱢ ᱢᱮ᱾ ᱦᱮᱸ, ᱢᱤᱫᱴᱟᱝ ᱯᱷᱮᱱ ᱥᱟᱨᱟ ᱢᱤᱥᱛᱨᱤ ᱦᱮᱡ ᱮᱱᱟᱭ, ᱯᱷᱮᱱ ᱵᱟᱝ ᱥᱟᱨᱟᱣ ᱞᱮᱱᱟ᱾ ᱚᱛᱚᱭᱮᱵ ᱡᱟᱦᱟᱸ ᱠᱚ ᱡᱤᱱᱤᱥ ᱫᱚᱨᱠᱟᱨ, ᱚᱱᱟ ᱠᱚ ᱡᱤᱱᱤᱥ ᱵᱟᱭ ᱟᱹᱜᱩ ᱟᱠᱟᱫ ᱛᱟᱦᱮᱸᱫ᱾ ᱟᱭᱟᱜ ᱚᱲᱟᱜ ᱤᱫᱤ ᱠᱮᱫᱟ, ᱚᱲᱟᱜ ᱠᱷᱚᱱ ᱥᱟᱨᱟᱣ ᱦᱮᱡ ᱮᱱᱟ, ᱚᱲᱟᱜ ᱠᱷᱚᱱ ᱦᱮᱡ ᱠᱟᱛᱮ ᱥᱟᱨᱟᱣ ᱠᱟᱛᱮ ᱟᱹᱜᱩ ᱠᱮᱫᱟᱭ᱾ ᱛᱚ ᱚᱱᱠᱟ ᱜᱮᱛᱚ ᱟᱢᱟᱜ ᱦᱚᱸᱛᱚ ᱠᱚᱞᱮᱡᱽ ᱪᱟᱞᱟᱜ ᱨᱮᱱᱟᱜ ᱦᱚᱸᱛᱚ ᱢᱤᱫᱴᱟᱝ ᱤᱭᱟᱹ ᱢᱮᱱᱟᱜᱼᱟ ᱥᱮ, ᱪᱮᱫᱟᱜ ᱵᱟᱢ ᱪᱟᱞᱟᱜᱼᱟ, ᱪᱮᱫ ᱠᱟᱨᱚᱱ ᱛᱮ ᱵᱟᱢ ᱪᱟᱞᱟᱜᱼᱟ, ᱪᱮᱫ ᱚᱥᱩᱵᱤᱫᱷᱟ, ᱚᱱᱟ ᱛᱚ ᱞᱟᱹᱞᱟᱹᱭ ᱦᱩᱭᱩᱜᱼᱟ ᱥᱮ᱾ ᱴᱟᱴᱠᱟ ᱵᱟᱝ ᱪᱟᱞᱟᱜ ᱤᱧ ᱞᱟᱹᱭ ᱠᱮᱫᱟ ᱢᱮᱱᱛᱮ ᱮᱠᱫᱚᱢᱵᱟᱨᱮ ᱥᱟᱛ ᱠᱷᱩᱱ ᱢᱟᱯ, ᱚᱱᱠᱟ ᱫᱚ ᱵᱟᱝ ᱦᱩᱭᱩᱜᱼᱟ᱾ ᱚᱱᱟ ᱠᱚᱠᱷᱚᱱᱳ ᱚᱱᱟ ᱥᱚᱢᱵᱷᱚᱵ ᱵᱟᱝ ᱠᱟᱱᱟ᱾ ᱚᱱᱠᱟ ᱫᱚ ᱠᱟᱨᱚᱱ ᱵᱟᱝ᱾ ᱞᱟᱦᱟ ᱧᱚᱜ ᱞᱟᱹᱭ ᱠᱮᱭᱟ ᱛᱚ, ᱱᱚᱣᱟ ᱯᱷᱟᱹᱜᱩᱱ ᱥᱮᱫ ᱨᱮ᱾ ᱛᱟᱦᱞᱮ ᱠᱷᱟᱡ ᱯᱮᱲᱟ ᱠᱚ ᱢᱮᱛᱟ ᱠᱚᱣᱟ, ᱡᱟᱶᱟᱭ ᱠᱟᱱ ᱠᱚ, ᱛᱟᱭᱚᱢ ᱠᱚ ᱵᱟᱨ ᱪᱟᱞᱟᱜ ᱠᱟᱱᱟ ᱠᱚ ᱱᱤᱛᱚᱜ ᱫᱚ᱾ ᱪᱷᱤ᱾ ᱡᱟᱶᱟᱭ ᱫᱚ ᱵᱟᱝ᱾ ᱠᱩᱲᱤ ᱜᱤᱫᱟᱹᱨ ᱫᱚ ᱪᱮᱫ? ᱠᱩᱲᱤ ᱜᱤᱫᱟᱹᱨ ᱫᱚ ᱯᱟᱲᱦᱟᱣ ᱵᱟᱹᱜᱤ ᱧᱚᱜ ᱢᱟᱱᱮ ᱛᱚ ᱟᱫᱚ ᱠᱩᱲᱤ ᱜᱤᱫᱟᱹᱨ ᱦᱚᱸ ᱠᱚᱲᱟ ᱜᱤᱫᱟᱹᱨ ᱦᱚᱸ, ᱠᱩᱲᱤ ᱜᱤᱫᱟᱹᱨ ᱦᱚᱸ ᱛᱚ ᱫᱚ ᱵᱟᱝ, ᱠᱚᱲᱟ ᱜᱤᱫᱟᱹᱨ ᱦᱚᱸ ᱯᱟᱲᱦᱟᱜ ᱢᱩᱞ ᱠᱟᱹᱢᱤ ᱛᱟᱠᱚ ᱯᱟᱲᱦᱟᱜ᱾ ᱦᱟᱨᱟ ᱠᱟᱹᱴᱤᱡ ᱠᱷᱚᱱ ᱦᱟᱨᱟᱜ ᱦᱟᱹᱵᱤᱡ ᱛᱮ ᱢᱩᱞ ᱠᱟᱹᱢᱤ ᱛᱟᱠᱚ ᱯᱟᱲᱦᱟᱜ᱾ ᱯᱟᱲᱦᱟᱣ ᱡᱚᱠᱷᱚᱱ ᱜᱮ ᱵᱟᱝ ᱠᱮᱫᱟᱭ, ᱟᱫᱚ ᱵᱟᱯᱞᱟᱜ ᱥᱮᱱ ᱢᱚᱦᱰᱟᱭ᱾ ᱟᱫᱚ ᱵᱟᱯᱞᱟ ᱫᱚ ᱦᱟᱯᱮ ᱫᱤᱫᱤ ᱢᱮᱱᱟᱭᱟ, ᱫᱤᱫᱤ ᱵᱚᱱ ᱡᱟᱶᱟᱭ ᱠᱟᱭ ᱞᱮᱜᱮ, ᱛᱟᱨᱯᱚᱨᱮ ᱵᱟᱯᱞᱟ᱾ ᱟᱨᱮ ᱵᱟᱵᱟ, ᱫᱤᱫᱤ ᱛᱚ ᱯᱟᱲᱦᱟᱣ ᱫᱚ ᱵᱟᱭ ᱵᱟᱹᱜᱤᱭᱮᱫᱟ᱾ ᱦᱮᱸ? ᱟᱫᱚ ᱤᱧ ᱛᱚ ᱩᱱᱤ ᱧᱮᱞᱮ ᱢᱮ ᱛᱤᱱᱟᱹᱜ ᱠᱟᱹᱢᱤ ᱠᱟᱱᱟᱭ, ᱜᱚᱴᱟ ᱫᱤᱥᱚᱢ ᱫᱩᱱᱤᱭᱟᱹ ᱠᱟᱹᱢᱤ ᱠᱟᱱᱟᱭ, ᱮᱱᱛᱮ ᱨᱮᱦᱚᱸ ᱛᱚ ᱯᱟᱲᱦᱟᱜ ᱛᱚ ᱩᱱᱤ ᱫᱚ ᱵᱟᱭ ᱵᱟᱹᱜᱤ ᱠᱟᱫᱟ, ᱟᱨ ᱵᱟᱝ ᱵᱟᱹᱜᱤ ᱠᱟᱛᱷᱟ ᱦᱚᱸ ᱵᱟᱭ ᱞᱟᱹᱭ ᱠᱮᱫᱟ᱾ ᱟᱨᱚᱭ ᱯᱟᱲᱦᱟᱜᱼᱟ, ᱛᱤᱱᱟᱹᱜ ᱪᱚ ᱯᱟᱲᱦᱟᱜ, ᱟᱨᱚᱭ ᱯᱟᱲᱦᱟᱜᱼᱟ᱾ ᱟᱨ ᱟᱢ ᱫᱚ ᱚᱠᱟᱨᱮ ᱵᱤᱮ ᱟᱨᱮᱢ ᱠᱚᱢᱯᱞᱤᱴᱟ ᱟᱨᱮᱢ ᱞᱟᱹᱭᱫᱟ ᱵᱟᱹᱧ ᱯᱟᱲᱦᱟᱜᱼᱟ᱾ ᱛᱟᱦᱞᱮ ᱩᱱᱟᱹᱜ ᱜᱟᱱ ᱵᱤᱮ ᱯᱟᱲᱦᱟᱣ ᱨᱮᱱᱟᱜ ᱪᱮᱫ ᱫᱚᱨᱠᱟᱨ ᱛᱟᱦᱮᱸ ᱠᱟᱱᱟ? 8 9 ᱨᱮᱜᱮ ᱛᱚᱢ ᱯᱟᱲᱦᱟᱣ ᱵᱚᱱᱫᱚ ᱠᱟᱜ ᱠᱮᱭᱟ᱾ ᱤᱧ ᱠᱚᱫᱚ ᱯᱟᱲᱦᱟᱜ ᱥᱟᱱᱟᱧ ᱠᱟᱱᱟ, ᱱᱮᱛᱟᱨ ᱫᱚ ᱵᱟᱝ ᱯᱟᱲᱦᱟᱜ ᱥᱟᱱᱟᱧ ᱠᱟᱱᱟ᱾ ᱢᱳᱴ ᱠᱟᱛᱷᱟ ᱤᱧ ᱫᱚ ᱦᱳᱥᱴᱮᱞ ᱵᱟᱝ ᱪᱟᱞᱟᱜ ᱥᱟᱱᱟᱧ ᱠᱟᱱᱟ᱾ ᱛᱟᱦᱞᱮ ᱠᱷᱟᱛᱲᱟ ᱥᱮᱫ ᱨᱮ ᱵᱷᱚᱨᱛᱤᱜ ᱢᱮ, ᱠᱚᱞᱚᱢ ᱵᱟᱡᱟᱨ ᱥᱮᱫ ᱨᱮ, ᱟᱨ ᱵᱟᱠᱷᱟᱱ ᱫᱚ ᱤᱭᱟᱹ, ᱪᱮᱫ ᱠᱚ ᱢᱮᱛᱟᱜᱼᱟ? ᱤᱭᱟᱹ ᱴᱷᱮᱱ, ᱪᱮᱫ ᱢᱤᱫᱴᱟᱝ ᱠᱚᱞᱮᱡᱽ, ᱡᱷᱤᱞᱤᱢᱤᱞᱤ ᱱᱚᱣᱟ ᱪᱮᱫ ᱠᱚᱞᱮᱡᱽ ᱠᱚ ᱞᱟᱹᱭᱟ? ᱨᱩᱣᱛᱟᱲᱟ᱾ ᱨᱩᱣᱛᱟᱲᱟ᱾ ᱥᱟᱭᱠᱮᱞ ᱛᱮ ᱴᱤᱭᱩ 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 ᱪᱟᱞᱟᱜ᱾ ᱵᱟᱝ ᱦᱩᱭᱩᱜᱼᱟ ᱚᱱᱠᱟ? ᱛᱚᱵᱮ ᱪᱮᱫ ᱠᱟᱱᱟ, ᱢᱟ ᱞᱟᱹᱭ ᱢᱮ ᱛᱚᱵᱮ᱾ ᱪᱮᱫ ᱯᱟᱲᱦᱟᱣ ᱵᱟᱢ, ᱠᱚᱞᱮᱡᱽ ᱵᱟᱢ ᱪᱟᱞᱟᱜᱼᱟ, ᱵᱟᱯᱞᱟ ᱵᱟᱢ ᱵᱟᱯᱞᱟᱜᱼᱟ, ᱛᱟᱦᱞᱮ ᱟᱨ ᱪᱮᱫ ᱮᱢ ᱪᱤᱠᱟᱹᱭᱟ? ᱢᱟ ᱞᱟᱹᱭᱟᱹᱧ ᱢᱮ᱾ ᱚᱲᱟᱜ ᱨᱮᱜᱮᱧ ᱛᱟᱦᱮᱱᱟ᱾ ᱚᱲᱟᱜ ᱨᱮᱜᱮᱧ ᱛᱟᱦᱮᱱᱟ᱾ ᱥᱚᱢᱵᱷᱚᱵ ᱵᱟᱝ ᱠᱟᱱᱟ ᱤᱧ ᱯᱚᱠᱠᱷᱮ ᱱᱚᱣᱟ ᱢᱟᱱᱟᱣ ᱵᱟᱛᱟᱣ ᱫᱚ᱾ ᱟᱫᱚ ᱪᱮᱫ ᱢᱮᱱᱟ, ᱚᱲᱟᱜ ᱨᱮ ᱫᱚᱦᱚ ᱞᱮᱠᱷᱟᱱ ᱯᱨᱚᱵᱞᱮᱢ ᱫᱚ ᱪᱮᱫ? ᱵᱟᱝ, ᱵᱷᱟᱜᱮ ᱯᱚᱭᱥᱟ ᱦᱚᱸ ᱢᱟᱱᱮ ᱵᱟᱧᱪᱟᱜᱼᱟ᱾ ᱵᱟ, ᱤᱧᱟᱹᱜ ᱫᱚ ᱩᱱᱟᱹᱜ ᱵᱟᱧᱪᱟᱣ ᱦᱚᱪᱚ ᱨᱮᱱᱟᱜ ᱫᱚᱨᱠᱟᱨ ᱵᱟᱹᱱᱩᱜᱼᱟ ᱱᱤᱛᱚᱜ ᱠᱷᱚᱡ ᱫᱚ᱾ ᱵᱩᱡᱽ? ᱤᱧ ᱡᱟᱦᱟᱸ ᱠᱷᱚᱨᱚᱪ ᱞᱟᱹᱜᱤᱫ ᱤᱧ ᱮᱢᱟᱢ ᱠᱟᱱᱟ, ᱠᱷᱚᱨᱚᱪ ᱢᱮ᱾ ᱵᱩᱡᱽ? ᱛᱚ ᱵᱟᱝ ᱦᱩᱭᱩᱜ ᱠᱟᱱ ᱛᱤᱧᱟᱹ, ᱡᱚᱢ ᱵᱟᱹᱧ ᱧᱟᱢ ᱮᱫᱟ ᱴᱷᱤᱠ ᱴᱷᱟᱠ᱾ ᱡᱚᱢ ᱵᱟᱢ ᱧᱟᱢ ᱮᱫᱟ? ᱦᱮᱸ? ᱵᱟᱝ ᱦᱩᱭᱩᱜ ᱠᱟᱱ ᱛᱤᱧᱟᱹ᱾ ᱛᱤᱱᱟᱹᱜ ᱴᱟᱠᱟ ᱠᱷᱟᱡ ᱡᱚᱢ ᱦᱩᱭᱩᱜ ᱛᱟᱢᱟ? ᱚᱠᱟ ᱡᱚᱠᱷᱚᱡ ᱫᱚ ᱰᱷᱮᱨ ᱧᱚᱜ ᱠᱷᱚᱨᱪᱟᱜ ᱠᱟᱱ ᱜᱮᱭᱟ ᱥᱮ, ᱟᱫᱚ ᱯᱚᱨᱮ ᱛᱮᱫᱚ ᱵᱟᱹᱧ ᱠᱚᱭ ᱫᱟᱲᱮᱭᱟᱯᱮ ᱠᱟᱱᱟ ᱤᱧ ᱫᱚ᱾ ᱛᱟᱦᱞᱮ ᱤᱧ ᱫᱩᱲᱩᱵ ᱠᱟᱛᱮᱧ ᱡᱚᱢᱟ? ᱟᱢ ᱨᱳᱡᱽᱜᱟᱨ ᱟᱹᱜᱩᱣᱟᱹᱧᱟᱹ ᱛᱚ? ᱪᱮᱫ ᱤᱧ ᱨᱳᱡᱽᱜᱟᱨᱟᱢᱟ ᱤᱧ ᱫᱚ? ᱢᱟ, ᱟᱢ ᱨᱳᱡᱽᱜᱟᱨ ᱠᱷᱚᱨᱚᱪ ᱛᱮᱢ ᱞᱟᱸᱜᱟᱜ ᱠᱟᱱ, ᱛᱟᱦᱞᱮ ᱟᱫᱚ ᱪᱮᱫ? ᱟᱢ ᱨᱳᱡᱽᱜᱟᱨ ᱢᱮ, ᱤᱧ ᱫᱩᱲᱩᱵ ᱠᱟᱛᱮᱧ ᱡᱚᱢᱟ᱾ ᱦᱩᱭᱱᱟ? ᱚᱱᱟ ᱵᱟᱝ? ᱛᱟᱦᱞᱮ ᱚᱠᱟᱴᱟᱜ? ᱵᱟᱝ ᱪᱤᱠᱟᱹ ᱵᱟᱲᱟ ᱥᱟᱱᱟᱧ ᱠᱟᱱᱟ᱾ ᱚᱱᱠᱟ ᱞᱮᱠᱟ ᱛᱟᱦᱮᱱ ᱥᱟᱱᱟᱧ ᱠᱟᱱᱟ᱾ ᱱᱚᱣᱟᱴᱟᱜ ᱚᱲᱟᱜ ᱨᱮᱫᱚ ᱦᱚᱭᱮᱢ ᱧᱟᱢ ᱮᱫᱟ, ᱦᱟᱱᱟᱴᱟᱜ ᱚᱲᱟᱜ ᱥᱮᱫ ᱵᱚᱞᱚᱜ ᱢᱮ, ᱦᱟᱱᱟᱴᱟᱜ ᱚᱲᱟᱜ ᱨᱮ ᱦᱚᱭ ᱵᱟᱢ ᱧᱟᱢᱟ᱾ ᱱᱚᱣᱟ ᱚᱲᱟᱜ, ᱚᱱᱟᱴᱟᱜ ᱚᱲᱟᱜ ᱫᱚ ᱪᱮᱫ? ᱦᱮᱸ? ᱱᱚᱣᱟᱴᱟᱜ ᱚᱲᱟᱜ, ᱚᱱᱟᱴᱟᱜ ᱚᱲᱟᱜ ᱫᱚ ᱪᱮᱫ? ᱚᱱᱟ ᱠᱚᱫᱚ ᱵᱷᱩᱞ ᱵᱷᱟᱞ ᱫᱚ ᱟᱞᱚ ᱥᱮᱢ ᱜᱟᱞᱢᱟᱨᱟᱜᱼᱟ ᱤᱧ ᱴᱷᱮᱱ ᱫᱚ, ᱤᱧ ᱫᱚ ᱨᱟᱹᱜᱤᱜ ᱟᱹᱧ, ᱵᱟᱲᱟᱭ ᱧᱟᱢ ᱛᱚ᱾ ᱵᱩᱡᱽ, ᱵᱷᱩᱞ ᱵᱷᱟᱞ ᱜᱟᱞᱢᱟᱨᱟᱣ ᱠᱚ ᱵᱟᱹᱧ ᱠᱩᱥᱤᱭᱟᱜᱼᱟ ᱤᱧ ᱫᱚ᱾ ᱵᱩᱡᱽ, ᱡᱟᱦᱟᱸᱢ ᱜᱚᱞᱯᱷᱚᱭᱟ ᱴᱷᱤᱠ ᱴᱷᱟᱠ ᱜᱚᱞᱯᱷᱚᱭᱟᱹᱧ ᱢᱮ, ᱟᱨ ᱵᱟᱠᱷᱟᱡ ᱫᱚ ᱵᱟᱫ ᱟᱹᱧ ᱢᱮ, ᱟᱞᱚᱢ ᱜᱚᱞᱯᱷᱚ ᱵᱟᱲᱟᱭᱟᱹᱧ᱾ ᱵᱩᱡᱽ, ᱵᱷᱟᱹᱜᱤ ᱛᱚᱢ ᱦᱮᱡ ᱮᱱᱟ, ᱵᱮᱰᱤᱝ ᱠᱚ ᱡᱚᱛᱚᱢ ᱜᱩᱴᱭᱟᱹ ᱟᱹᱜᱩ ᱠᱮᱭᱟ ᱥᱮ? ᱟᱨ ᱪᱮᱫ ᱛᱟᱦᱞᱮ ᱴᱩᱠᱩᱡ ᱴᱩᱠᱟᱜ ᱠᱚ ᱪᱮᱫ ᱠᱚ ᱢᱮᱱᱟᱜᱼᱟ ᱚᱱᱟ ᱠᱚ? ᱚᱲᱟᱜ ᱨᱮᱢ ᱫᱩᱲᱩᱵ ᱠᱚᱜ ᱠᱮᱭᱟ᱾ ᱫᱩᱲᱩᱵ ᱫᱚ ᱤᱧ ᱫᱚ ᱵᱟᱹᱧ ᱛᱟᱦᱮᱸ ᱦᱚᱪᱚ ᱟᱢᱟ᱾ ᱱᱚᱣᱟ ᱫᱚ ᱵᱟᱲᱟᱭᱟᱢ ᱛᱚ, ᱤᱧ ᱫᱚ ᱪᱮᱫ ᱞᱮᱠᱟᱱᱤᱡ ᱠᱟᱹᱱᱟᱹᱧ᱾ ᱡᱚᱱᱢᱚ ᱛᱚᱨᱟ ᱠᱷᱚᱱᱮᱢ ᱧᱮᱞ ᱠᱟᱫᱤᱧᱟ ᱛᱚ, ᱟᱢ ᱟᱭᱳ ᱫᱚ ᱩᱱᱟᱹᱜ ᱥᱟᱫᱷᱟᱨᱚᱱ ᱦᱚᱲ ᱫᱚ ᱵᱟᱝ ᱠᱟᱱᱟ, ᱵᱩᱡᱽ? ᱚᱱᱟ ᱫᱚᱢ ᱪᱤᱱᱛᱟᱹ ᱫᱚᱦᱚᱭᱟ, ᱵᱩᱡᱽ? ᱚᱱᱟ ᱠᱟᱨᱚᱱ ᱩᱫᱩᱜ ᱟᱹᱧ ᱢᱮ, ᱛᱟᱦᱞᱮ ᱠᱷᱟᱱ ᱫᱚ ᱤᱧ ᱚᱱᱟᱧ ᱢᱟᱱᱟᱣ ᱵᱟᱛᱟᱣ ᱛᱟᱢᱟ᱾ ᱱᱚᱣᱟ ᱦᱚᱛᱮ ᱦᱮᱸ ᱫᱚᱢᱮ ᱠᱚᱲᱟ ᱜᱤᱫᱟᱹᱨ ᱠᱚᱠᱚ ᱵᱮᱨᱚᱠᱛᱤᱧ ᱠᱟᱱᱟ, ᱫᱚᱢᱮ ᱵᱷᱟᱜᱮ ᱠᱷᱟᱯ ᱵᱟᱝ ᱠᱷᱟᱜ ᱠᱟᱱ ᱛᱤᱧᱟ, ᱦᱟᱱᱟ ᱱᱚᱣᱟ ᱚᱥᱩᱵᱤᱫᱷᱟ ᱦᱩᱭᱩᱜ ᱠᱟᱱ ᱛᱤᱧᱟ, ᱚᱱᱟ ᱠᱚ ᱞᱟᱹᱭᱟᱹᱧ ᱢᱮ, ᱛᱟᱦᱞᱮ ᱠᱷᱟᱱ ᱫᱚ ᱤᱧ ᱧᱮᱞᱟᱹᱧ ᱪᱮᱥᱴᱟ ᱠᱟᱛᱮ ᱫᱮᱠᱷᱤ ᱚᱠᱟ ᱥᱮᱱ ᱪᱮᱫ ᱪᱤᱠᱟᱹ ᱫᱟᱲᱮᱭᱟᱜᱼᱟ᱾ ᱠᱚᱲᱟ ᱜᱤᱫᱟᱹᱨ ᱠᱚ ᱵᱤᱨᱚᱠᱛᱚ ᱴᱤᱨᱚᱠᱛᱚ ᱫᱚ ᱵᱟᱝ, ᱩᱱᱟᱹᱜ ᱫᱚ ᱵᱟᱹᱧ ᱪᱮᱦᱨᱟ ᱡᱮ ᱠᱚ ᱵᱤᱨᱚᱠᱛᱤ ᱵᱟᱝ ᱟᱠᱚ ᱤᱧ᱾ ᱪᱮᱦᱨᱟ ᱠᱚᱠᱚ ᱵᱤᱨᱚᱠᱛᱤ ᱠᱚᱣᱟ᱾ ᱛᱟᱦᱞᱮ ᱛᱚ ᱛᱚᱵᱮ ᱛᱚ ᱪᱮᱫ? ᱠᱚᱲᱟ ᱜᱤᱫᱟᱹᱨ ᱦᱚᱸ ᱵᱟᱝ ᱠᱚ ᱵᱤᱨᱚᱠᱛᱤ ᱢᱮᱭᱟ, ᱛᱚ ᱠᱚᱞᱮᱡᱽ ᱵᱟᱢ ᱠᱩᱥᱤᱭᱟᱜ ᱠᱟᱱᱟ? ᱵᱷᱟᱜᱮ ᱜᱮᱭᱟ ᱛᱚ ᱡᱚᱛᱚ ᱜᱮ᱾ ᱛᱚᱵᱮ? ᱯᱟᱲᱦᱟᱜ ᱜᱮ ᱵᱟᱝ ᱥᱟᱱᱟ᱾ ᱟᱨ ᱪᱮᱫ ᱪᱤᱠᱟᱹ ᱥᱟᱱᱟᱭᱮᱫ ᱢᱮᱭᱟ ᱚᱱᱟ ᱞᱟᱹᱭ ᱢᱮ? ᱪᱮᱫ ᱵᱟᱝ ᱪᱤᱠᱟᱹ ᱥᱟᱱᱟᱧ ᱠᱟᱱᱟ᱾ ᱪᱮᱫ ᱢᱤᱫ ᱠᱟᱛᱷᱟ ᱜᱮ ᱞᱟᱹᱭ ᱫᱟ, ᱪᱮᱫ ᱵᱟᱝ ᱪᱤᱠᱟᱹ ᱥᱟᱱᱟᱧ ᱠᱟᱱᱟ, ᱵᱟᱝ ᱯᱟᱲᱦᱟᱜ ᱥᱟᱱᱟᱧ ᱠᱟᱱᱟ, ᱪᱮᱫ ᱵᱟᱝ ᱪᱤᱠᱟᱹ ᱥᱟᱱᱟᱧ ᱠᱟᱱᱟ᱾ ᱯᱷᱟᱞᱛᱩ ᱯᱷᱟᱞᱛᱩ ᱜᱟᱞᱢᱟᱨᱟᱣ ᱚᱰᱚᱠ ᱠᱟᱣᱫᱤᱧᱟ ᱮᱠᱫᱚᱢ᱾ ᱡᱟᱦᱟᱱᱟᱜ ᱠᱟᱨᱚᱱ ᱫᱚ ᱞᱟᱹᱞᱟᱹᱭ ᱦᱩᱭᱩᱜᱼᱟ ᱥᱮ, ᱱᱚᱣᱟ ᱦᱚᱛᱮᱡ ᱛᱮ ᱥᱮ ᱚᱱᱟ ᱦᱚᱛᱮᱡ ᱛᱮ ᱥᱮ ᱦᱟᱱᱟ ᱦᱚᱛᱮᱡ ᱛᱮ᱾ ᱮᱠᱵᱟᱨᱮ ᱜᱚᱞᱯᱷᱚ ᱜᱟᱞᱢᱟᱨᱟᱣ ᱵᱟᱭ ᱧᱟᱢ ᱫᱟᱭ᱾ ᱵᱟᱝ ᱯᱟᱲᱦᱟᱜ ᱥᱟᱱᱟᱧ ᱠᱷᱟᱡ ᱫᱚᱧ ᱪᱤᱠᱟᱹᱭᱟ ᱤᱧ ᱫᱚ? ᱟᱫᱚ ᱪᱮᱫ ᱪᱤᱠᱟᱹ ᱥᱟᱱᱟᱭᱮᱫ ᱢᱮᱭᱟ ᱚᱱᱟ ᱜᱮ ᱠᱩᱞᱤ ᱢᱮ, ᱪᱮᱫ ᱪᱤᱠᱟᱹ ᱥᱟᱱᱟᱭᱮᱫ ᱢᱮᱭᱟ ᱛᱟᱦᱞᱮ ᱚᱱᱟ ᱜᱮ ᱪᱤᱠᱟᱹᱭ ᱢᱮ᱾ ᱪᱮᱫ ᱟᱫᱚ ᱵᱟᱝ ᱯᱟᱲᱦᱟᱜ ᱥᱟᱱᱟᱭᱮᱫ ᱢᱮᱭᱟ? ᱡᱟᱦᱟᱸ ᱯᱟᱲᱦᱟᱜ ᱵᱟᱝ ᱥᱟᱱᱟ ᱠᱚᱣᱟ ᱩᱱᱠᱩ ᱫᱚ ᱡᱟᱦᱟᱱᱟᱜ ᱟᱨᱚ ᱦᱟᱱᱟ ᱱᱚᱣᱟ ᱠᱟᱨᱚᱱ ᱛᱮ ᱯᱟᱲᱦᱟᱜ ᱵᱟᱝ ᱥᱟᱱᱟ ᱠᱚᱣᱟ, ᱦᱟᱱᱟ ᱱᱚᱣᱟ ᱠᱟᱨᱚᱱ, ᱦᱟᱱᱟ ᱱᱚᱣᱟ ᱠᱟᱹᱢᱤ ᱠᱚ ᱤᱭᱟᱹᱭᱟ ᱠᱚ, ᱱᱚᱣᱟ ᱥᱚᱢᱚᱭᱤᱧ ᱠᱟᱹᱢᱤᱭᱟ, ᱛᱚ ᱛᱟᱦᱞᱮ ᱤᱧ ᱫᱚ ᱵᱟᱹᱧ ᱯᱟᱲᱦᱟᱜᱼᱟ᱾ ᱵᱟᱝ ᱪᱮᱫ ᱠᱚ ᱞᱟᱹᱭᱟ, ᱡᱟᱦᱟᱱᱟᱜ ᱢᱤᱫᱴᱟᱝ ᱠᱟᱨᱚᱱ ᱞᱟᱹᱭ ᱢᱮ, ᱛᱟᱦᱞᱮ ᱠᱷᱟᱱ ᱫᱚ ᱵᱟᱝ ᱦᱩᱭ ᱠᱟᱱᱟ᱾ ᱟᱫᱚ ᱚᱱᱠᱟ᱾ ᱟᱨ ᱠᱟᱨᱚᱱ ᱡᱩᱫᱤ ᱵᱟᱹᱱᱩᱜᱼᱟ, ᱛᱟᱦᱞᱮ ᱠᱷᱟᱱ ᱫᱚ ᱪᱮᱫᱟᱜ, ᱪᱮᱫ ᱞᱟᱹᱜᱤᱫ ᱵᱟᱢ ᱯᱟᱲᱦᱟᱜᱼᱟ? ᱟᱨ ᱵᱟᱢ ᱯᱟᱲᱦᱟᱜ ᱠᱷᱟᱱ ᱫᱚ ᱤᱧᱟᱹᱜ ᱚᱲᱟᱜ ᱨᱮ ᱡᱚᱢ ᱧᱩ ᱫᱚ ᱵᱟᱹᱱᱩᱜᱼᱟ᱾ ᱡᱚᱢ ᱧᱩ ᱥᱩᱢᱩᱝ ᱠᱷᱚᱱ ᱪᱮᱫ ᱦᱚᱸ ᱵᱟᱹᱱᱩᱜᱼᱟ᱾ ᱟᱢ ᱛᱚ ᱨᱳᱡᱽᱜᱟᱨ ᱢᱮ, ᱟᱢ ᱛᱚ ᱡᱚᱢ ᱢᱮ᱾ ᱤᱧ ᱴᱷᱮᱱ ᱫᱚ ᱵᱟᱹᱱᱩᱜᱼᱟ, ᱵᱟᱹᱧ ᱯᱟᱲᱦᱟᱜᱼᱟ᱾ ᱵᱩᱡᱽ? ᱵᱟᱝ ᱯᱟᱲᱦᱟᱜ ᱥᱟᱱᱟᱧ ᱠᱟᱱ ᱛᱮᱧ ᱞᱟᱹᱭ ᱮᱫᱟ ᱡᱮ ᱵᱟᱹᱧ ᱯᱟᱲᱦᱟᱜᱼᱟ, ᱵᱟᱠᱷᱟᱱ ᱠᱤᱧ ᱞᱟᱹᱭ ᱠᱮᱭᱟ ᱡᱮ ᱥᱩᱫᱷᱩ ᱥᱩᱫᱷᱩ ᱯᱚᱭᱥᱟ ᱠᱷᱚᱨᱚᱪ ᱤᱧ ᱛᱟᱦᱮᱱᱟ ᱚᱸᱰᱮ᱾ ᱯᱟᱲᱦᱟᱣ ᱡᱩᱫᱤ ᱵᱟᱹᱧ ᱯᱟᱲᱦᱟᱜᱼᱟ, ᱥᱩᱫᱷᱩ ᱥᱩᱫᱷᱩ ᱯᱚᱭᱥᱟ ᱠᱷᱚᱨᱚᱪ ᱚᱸᱰᱮ ᱛᱟᱦᱮᱸ ᱠᱟᱛᱮ ᱪᱮᱫ ᱦᱩᱭᱩᱜ ᱛᱤᱧᱟᱹ? ᱦᱮᱸ ᱛᱚ ᱴᱷᱤᱠ ᱜᱮᱭᱟ, ᱛᱟᱦᱞᱮ ᱵᱟᱢ ᱯᱟᱲᱦᱟᱜ ᱠᱷᱟᱡ ᱫᱚ ᱪᱮᱫ ᱛᱟᱦᱞᱮ? ᱵᱟᱢ ᱯᱟᱲᱦᱟᱜ ᱛᱟᱦᱞᱮ ᱟᱹᱜᱩᱭ ᱢᱮ ᱵᱟᱥᱠᱚ ᱵᱮᱰᱤᱝ ᱠᱚ᱾ ᱠᱟᱹᱢᱤᱭᱟᱢ ᱛᱚ, ᱱᱚᱜᱼᱚᱭ ᱥᱤᱛᱩᱝ ᱠᱚᱭᱚᱜ ᱢᱮ, ᱥᱤᱛᱩᱝ ᱨᱮ᱾ ᱟᱨ ᱪᱮᱫ? ᱫᱤᱫᱤ ᱞᱟᱹᱭᱟ᱾ ᱞᱟᱹᱭᱟ ᱪᱮᱫ ᱞᱟᱹᱭᱟ? ᱞᱟᱹᱭ ᱢᱮ᱾ ᱤᱧ ᱫᱚ ᱪᱮᱫᱟᱜ ᱤᱧ ᱞᱟᱹᱭᱟ? ᱟᱢᱟᱜ ᱥᱚᱢᱚᱥᱥᱟ ᱟᱢ ᱞᱟᱹᱭ ᱢᱮ᱾ ᱵᱟᱹᱧ ᱞᱟᱹᱭ ᱫᱟᱲᱮᱭᱟᱜᱼᱟ, ᱪᱮᱫᱟᱜ ᱥᱮᱧ ᱢᱮᱛᱟᱢᱟ? ᱫᱟᱲᱮᱭᱟᱜ ᱞᱟᱹᱜᱤᱫ ᱵᱟᱢ ᱞᱟᱹᱭ ᱫᱟᱲᱮᱭᱟᱜᱼᱟ, ᱯᱟᱲᱦᱟᱜ ᱮᱢ ᱵᱟᱹᱜᱤ ᱫᱟᱲᱮᱭᱟᱜ ᱞᱟᱹᱜᱤᱫ ᱟᱨ ᱞᱟᱹᱭ ᱫᱚ ᱵᱟᱢ ᱫᱟᱲᱮᱭᱟᱭᱟ ᱥᱮ ᱪᱮᱫ? ᱚᱱᱟ ᱟᱨᱚ ᱤᱧ ᱫᱚ ᱞᱟᱹᱭ ᱞᱟᱜᱟᱣᱤᱧᱟ᱾ ᱩᱱᱟᱹᱜ ᱵᱚᱛᱚᱨᱮᱢ ᱵᱩᱡᱮᱫ ᱨᱮᱦᱚᱸ ᱟᱨᱚ ᱵᱟᱹᱜᱤ ᱠᱟᱛᱷᱟᱢ ᱞᱟᱹᱭ ᱵᱟᱲᱟᱭᱟ᱾ ᱵᱟᱢ ᱧᱮᱞ ᱫᱟᱲᱮᱭᱟᱜ ᱠᱟᱱᱟ, ᱵᱟᱢ ᱯᱟᱲᱦᱟᱣ ᱫᱟᱲᱮᱭᱟᱜ ᱠᱟᱱᱟ᱾ ᱦᱮᱸ ᱛᱚ, ᱴᱷᱤᱠ ᱜᱮᱭᱟ ᱛᱟᱦᱞᱮ, ᱢᱟ ᱟᱫᱚ ᱟᱢ ᱠᱩᱥᱤ, ᱟᱢ ᱪᱮᱫ ᱮᱢ ᱪᱤᱠᱟᱹᱭᱟ, ᱚᱱᱟ ᱠᱚᱜᱮ ᱪᱤᱠᱟᱹᱭ ᱢᱮ᱾ ᱟᱫᱚ ᱤᱧ ᱥᱟᱶ ᱛᱮᱫᱚ ᱪᱮᱫ ᱦᱚᱸ ᱟᱫᱚ ᱜᱟᱞᱢᱟᱨᱟᱣ ᱫᱚ ᱵᱟᱹᱱᱩᱜᱼᱟ᱾ ᱵᱩᱡᱽ? ᱡᱟᱦᱟᱸ ᱯᱟᱲᱦᱟᱜ ᱵᱟᱹᱜᱤᱭᱟ, ᱩᱱᱤ ᱫᱚ ᱟᱫᱚ ᱤᱧ ᱥᱟᱶ ᱫᱚ ᱠᱳᱱᱳ ᱥᱚᱢᱯᱚᱨᱠᱚ ᱵᱟᱝ ᱛᱟᱦᱮᱱ ᱛᱟᱭᱟ᱾ ᱟᱨ ᱟᱞᱚᱢ ᱡᱷᱤᱠᱚ ᱡᱷᱤᱠᱚᱧᱟ᱾ ᱦᱮᱡ ᱠᱟᱱᱟᱭ᱾ ᱨᱟᱹᱜᱤ ᱤᱧ ᱜᱮ ᱞᱟᱸᱫᱟ ᱥᱟᱱᱟᱧ ᱠᱟᱱᱟ᱾ ᱦᱮᱸ? ᱞᱟᱸᱫᱟᱭ ᱫᱟᱭ ᱛᱚ, ᱟᱢ ᱫᱚ ᱪᱮᱫᱟᱜ ᱮᱢ ᱞᱟᱸᱫᱟᱭᱟ? ᱟᱢᱮᱢ ᱞᱟᱸᱫᱟᱭᱮᱫ ᱫᱚ᱾ ᱦᱮᱸ? ᱟᱢᱮᱢ ᱞᱟᱸᱫᱟᱭᱮᱫ, ᱤᱧ ᱫᱚ ᱵᱟᱹᱧ ᱞᱟᱸᱫᱟᱭᱟ᱾ ᱥᱟᱹᱨᱤ ᱥᱟᱹᱨᱤᱢ ᱢᱚᱱᱮ ᱠᱮᱫᱟ? ᱚ, ᱤᱧ? ᱦᱮᱸ? ᱦᱮᱸ᱾ ᱥᱤᱨᱤᱭᱟᱥᱞᱤ? ᱦᱮᱸ᱾ ᱢᱟᱱᱮ ᱟᱢ ᱵᱷᱟᱵᱤ ᱠᱮᱫᱟᱢ ᱡᱮ ᱤᱧ ᱯᱟᱲᱦᱟᱜ ᱤᱧ ᱵᱟᱹᱜᱤᱭᱟ, ᱚᱱᱟᱢ ᱵᱩᱡᱽ ᱠᱟᱫ ᱛᱟᱦᱮᱸᱫ? ᱵᱩᱡᱽ ᱫᱟᱲᱮᱭᱟᱜ ᱟᱢ᱾ ᱤᱧ ᱯᱨᱮᱝᱠ ᱮᱫ ᱢᱮ ᱛᱟᱦᱮᱸᱫ᱾ ᱦᱮᱸ? ᱮᱲᱮ ᱠᱟᱛᱷᱟᱧ ᱢᱮᱛᱟᱢ ᱠᱟᱱ ᱛᱟᱦᱮᱸᱫ᱾ ᱪᱮᱫᱟᱜ? ᱦᱮᱸ᱾ ᱪᱮᱫᱟᱜ? ᱦᱮᱸ ᱜᱮ᱾ ᱤᱧ ᱫᱚ ᱚᱱᱮ ᱯᱷᱳᱱᱤᱧ ᱪᱩᱠᱩ ᱠᱟᱫᱟ, ᱛᱩᱞᱟᱹᱣ ᱫᱟᱹᱧ ᱵᱷᱤᱰᱤᱭᱳ᱾ ᱚ, ᱟᱨ ᱪᱮᱫ ᱞᱟᱹᱜᱤᱫ ᱮᱲᱮ ᱠᱤᱫᱤᱧᱟ ᱛᱟᱦᱞᱮ? ᱮᱢᱱᱤ ᱜᱮ ᱧᱮᱞᱮᱫ ᱢᱤᱭᱟᱹᱧ ᱡᱮ ᱪᱮᱫ ᱞᱮᱠᱟ ᱟᱢᱟᱜ ᱨᱤᱭᱮᱠᱥᱚᱱ ᱦᱩᱭᱩᱜᱼᱟ᱾ ᱚ, ᱵᱟᱢ ᱵᱩᱡᱽ ᱠᱟᱫᱤᱧᱟ ᱤᱧ ᱮᱠᱷᱚᱱ? ᱵᱩᱡᱽ ᱠᱤ ᱵᱟᱹᱧ ᱵᱩᱡᱽ ᱠᱟᱱᱟ, ᱵᱩᱡᱽ ᱫᱟ ᱦᱟᱯᱮ᱾ ᱧᱮᱞ ᱫᱟ ᱤᱧ ᱜᱚᱜᱚ ᱨᱤᱭᱮᱠᱥᱚᱱ, ᱢᱟᱱᱮ ᱩᱱᱤ ᱦᱚᱸ ᱩᱱᱟᱹᱜ ᱥᱤᱨᱤᱭᱟᱥ ᱵᱷᱟᱵᱮ ᱫᱚ ᱥᱟᱹᱨᱤ ᱠᱟᱛᱷᱟ ᱡᱟᱹᱱᱤᱡ ᱵᱟᱭ ᱦᱟᱛᱟᱣ ᱠᱟᱫ ᱛᱟᱦᱮᱸ, ᱠᱟᱨᱚᱱ ᱢᱟᱡᱷᱮ ᱢᱚᱫᱽᱫᱷᱮ ᱚᱠᱟ ᱡᱚᱠᱷᱚᱡ ᱪᱚᱝ ᱢᱟᱱᱮ ᱤᱧᱤᱧ ᱞᱟᱸᱫᱟᱭ ᱠᱷᱟᱱ ᱜᱮ ᱟᱡ ᱮ ᱞᱟᱸᱫᱟ ᱜᱚᱫ ᱛᱟᱦᱮᱸ᱾ ᱛᱚ ᱢᱟ᱾ ᱞᱟᱸᱫᱟ ᱫᱚ ᱚᱱᱟ ᱫᱚ ᱥᱟᱵᱷᱟᱵᱤᱠ ᱦᱩᱭᱩᱜ ᱜᱮᱭᱟ, ᱦᱮᱸ? ᱟᱡ ᱮ ᱞᱟᱸᱫᱟᱭᱮᱫᱟ, ᱛᱟᱨ ᱢᱟᱱᱮ ᱤᱧ ᱞᱟᱸᱫᱟᱭᱟ, ᱠᱟᱨᱚᱱ ᱱᱩᱭ ᱢᱟᱱᱮ ᱱᱩᱱᱟᱹᱜ ᱮ ᱵᱟᱸᱫᱚᱨᱟᱭ, ᱢᱟᱱᱮ ᱩᱱᱠᱩ ᱵᱤᱨ ᱨᱮᱱ ᱡᱟᱦᱟᱸ ᱦᱟᱹᱲᱩ ᱜᱟᱹᱲᱤ, ᱩᱱᱠᱩ ᱠᱷᱚᱱ ᱦᱚᱸ ᱵᱟᱹᱲᱛᱤ ᱵᱟᱸᱫᱚᱨ᱾ ᱵᱩᱡᱽ, ᱛᱤᱨᱮ ᱮᱲᱮ ᱠᱟᱛᱷᱟᱭ ᱞᱟᱹᱭᱟᱹᱧᱟ, ᱛᱤᱨᱮ ᱥᱟᱹᱨᱤ ᱠᱟᱛᱷᱟᱭ ᱞᱟᱹᱭᱟᱹᱧᱟ, ᱪᱮᱫ ᱦᱚᱸ ᱵᱟᱹᱧ ᱵᱩᱡᱽ ᱫᱟᱲᱮᱭᱟᱛᱟᱭᱟ᱾ ᱵᱩᱡᱽ, ᱦᱚᱞᱟ ᱠᱚᱞᱮᱡᱽ ᱠᱷᱚᱱᱮ ᱦᱮᱡ ᱟᱠᱟᱱᱟᱭ, ᱤᱧ ᱞᱟᱹᱭᱟᱹᱧ ᱯᱟᱪᱮᱫ ᱪᱮᱫ ᱪᱤᱠᱟᱹᱣ ᱠᱟᱱᱟ, ᱚᱱᱟ ᱛᱮᱜᱮ ᱚᱱᱟ ᱠᱚ ᱠᱟᱛᱷᱟᱭ ᱢᱮᱛᱟᱣᱟᱹᱧ ᱠᱟᱱ᱾ ᱟᱨ ᱤᱧ ᱫᱚ ᱯᱟᱲᱦᱟᱜ ᱵᱚᱱᱫᱚ ᱢᱟᱱᱮ ᱮᱠᱫᱚᱢ ᱵᱚᱦᱚᱜ ᱨᱮ ᱥᱮᱸᱜᱮᱞ ᱡᱩᱞᱩᱜ ᱛᱤᱧᱟᱹ, ᱱᱚᱝᱠᱟ ᱨᱟᱹᱜᱤᱧ ᱵᱩᱡᱷᱟᱹᱣᱟ᱾ ᱵᱩᱡᱽ? ᱛᱚ ᱴᱷᱤᱠ ᱜᱮᱭᱟ, ᱟᱫᱚ ᱟᱞᱚᱢ ᱨᱟᱹᱜᱤᱜᱼᱟ᱾ ᱵᱟᱹᱧ ᱵᱟᱹᱜᱤᱭᱟ ᱯᱟᱲᱦᱟᱜ, ᱯᱟᱲᱦᱟᱜ ᱟᱹᱧ ᱛᱚ᱾ ᱴᱷᱤᱠ ᱜᱮᱭᱟ, ᱢᱟ ᱡᱟᱦᱟᱱᱟᱜ ᱞᱟᱹᱭ ᱢᱮ᱾ ᱛᱚ ᱟᱫᱚ ᱪᱮᱫ ᱤᱧ ᱞᱟᱹᱭᱟ? ᱪᱮᱫ ᱤᱧ ᱞᱟᱹᱭᱟ? ᱯᱟᱲᱦᱟᱣ ᱚᱱᱟᱛᱮᱧ ᱞᱟᱹᱭ ᱠᱮᱫᱟ, ᱯᱟᱲᱦᱟᱣ ᱵᱟᱹᱜᱤ ᱢᱟᱱᱮ ᱤᱧᱟᱹᱜ ᱫᱚ ᱵᱚᱦᱚᱜ ᱨᱮ ᱥᱮᱸᱜᱮᱞ ᱡᱩᱞᱩᱜ ᱛᱤᱧᱟᱹ᱾ ᱯᱟᱲᱦᱟᱜ ᱡᱤᱵᱚᱱ ᱫᱚ ᱢᱚᱴᱮ ᱢᱤᱫᱴᱮᱱ ᱜᱮᱭᱟ, ᱢᱤᱫᱴᱟᱝ ᱜᱮ ᱡᱤᱵᱚᱱ ᱯᱟᱲᱦᱟᱜ ᱨᱮᱱᱟᱜ ᱫᱚ᱾ ᱟᱨ ᱚᱱᱟ ᱡᱤᱵᱚᱱ ᱡᱩᱫᱤ ᱵᱮᱨᱵᱟᱫᱚᱜᱼᱟ, ᱛᱟᱦᱞᱮ ᱠᱷᱟᱱ ᱫᱚ ᱢᱟᱱᱮ ᱟᱞᱮ ᱠᱚᱣᱟᱜ ᱢᱟ ᱵᱮᱨᱵᱟᱫ ᱟᱠᱟᱱ ᱜᱮ, ᱮᱱᱟᱱ ᱭᱳ ᱵᱟᱵᱟ ᱠᱚ ᱵᱮᱨᱵᱟᱫ ᱟᱠᱟᱫ ᱛᱟᱞᱮᱭᱟ᱾ ᱚᱱᱟᱛᱮ ᱱᱤᱛᱚᱜ ᱤᱧ ᱫᱩᱧ ᱟᱥᱚᱜᱼᱟ, ᱟᱯᱱᱟᱨ ᱨᱮᱱ ᱜᱤᱫᱟᱹᱨ ᱯᱤᱫᱟᱹᱨ ᱠᱚᱣᱟᱜ ᱡᱤᱵᱚᱱ ᱵᱮᱨᱵᱟᱫ ᱫᱚ ᱤᱧ ᱫᱚ ᱢᱚᱴᱮ ᱜᱮ ᱵᱟᱹᱧ ᱠᱩᱥᱤᱭᱟᱜᱼᱟ᱾ ᱚᱱᱟᱛᱮ ᱯᱟᱲᱦᱟᱜ ᱠᱷᱚᱱ ᱢᱟᱨᱟᱝ ᱠᱟᱹᱢᱤ ᱫᱚ ᱟᱫᱚ ᱪᱮᱫ ᱜᱮ ᱵᱟᱹᱧ ᱢᱚᱱᱮᱭᱟ᱾ ᱴᱷᱤᱠ ᱜᱮᱭᱟ, ᱯᱟᱲᱦᱟᱜ ᱤᱧ᱾ ᱤᱧ ᱫᱚ ᱥᱩᱫᱷᱩ ᱮᱲᱮ ᱠᱟᱛᱷᱟᱧ ᱞᱟᱹᱭᱮᱫ ᱛᱟᱦᱮᱸᱧ ᱠᱤ ᱵᱟᱢ ᱯᱟᱲᱦᱟᱜ ᱤᱧ ᱞᱟᱹᱭ ᱫᱤᱧ ᱠᱟᱱᱟ, ᱯᱟᱲᱦᱟᱜ ᱤᱧ, ᱴᱷᱤᱠ ᱜᱮᱭᱟ᱾ ᱟᱞᱚᱢ ᱨᱟᱹᱜᱤᱜᱼᱟ᱾ ᱴᱷᱤᱠ ᱜᱮᱭᱟ᱾ ᱢᱟ ᱟᱫᱚ ᱡᱟᱦᱟᱱᱟᱜ ᱞᱟᱹᱭ ᱢᱮ, ᱞᱟᱹᱭ ᱠᱚ ᱢᱮ ᱡᱮ ᱱᱚᱣᱟ ᱪᱮᱱᱮᱞ ᱠᱚ ᱥᱟᱵᱥᱠᱨᱟᱭᱤᱵ ᱠᱟᱹᱛᱤᱧ ᱢᱟᱠᱚ᱾ ᱤᱧ ᱫᱚ ᱵᱟᱹᱧ ᱞᱟᱹᱭ ᱫᱟᱲᱮᱭᱟᱜ ᱠᱟᱱᱟ ᱛᱚ᱾ ᱞᱟᱹᱭ ᱢᱮᱥᱮ ᱢᱟ᱾ ᱟᱵᱚ ᱥᱟᱱᱛᱟᱲ ᱛᱮ ᱞᱟᱹᱭ ᱢᱮ᱾ ᱦᱮᱸ, ᱥᱟᱵᱥᱠᱨᱟᱭᱤᱵ ᱨᱮᱱᱟᱜ ᱥᱟᱱᱛᱟᱲ ᱛᱮᱫᱚ ᱵᱟᱹᱧ ᱵᱟᱲᱟᱭᱟ᱾ ᱥᱟᱱᱛᱟᱲᱤᱧ ᱯᱟᱲᱦᱟᱜ ᱠᱟᱱᱟ᱾ ᱦᱮᱸ? ᱟᱨ ᱥᱟᱱᱛᱟᱲᱤ, ᱚᱱᱟ ᱨᱮᱱᱟᱜ ᱥᱟᱱᱛᱟᱲᱤ ᱵᱟᱢ ᱵᱟᱲᱟᱭᱟ, ᱚᱱᱟ ᱛᱚ ᱤᱧ ᱫᱚ ᱵᱟᱹᱧ ᱵᱟᱛᱟᱣᱟ᱾ ᱤᱧ ᱫᱚᱧ ᱢᱩᱨᱠᱷᱩ ᱜᱮᱭᱟ, ᱮᱱᱛᱮ ᱨᱮᱦᱚᱸ ᱛᱚ ᱜᱤᱫᱽᱨᱟᱹ ᱢᱤᱫᱴᱟᱝ ᱡᱩᱫᱤ ᱵᱷᱩᱞ ᱵᱷᱟᱞ ᱠᱟᱛᱷᱟᱭ ᱞᱟᱹᱭᱟ, ᱚᱱᱟ ᱫᱚ ᱱᱤᱡᱮ ᱛᱚᱢ ᱵᱩᱡᱽ ᱫᱟᱲᱮᱭᱟᱜ ᱜᱮᱭᱟ᱾ ᱛᱚ ᱟᱵᱚᱣᱟᱜ ᱥᱟᱱᱛᱟᱲᱤ ᱵᱷᱟᱥᱟ ᱠᱟᱱ ᱛᱟᱵᱚᱱᱟ ᱡᱟᱦᱟᱸ, ᱟᱨ ᱚᱱᱟᱨᱮ ᱡᱩᱫᱤ ᱮᱴᱟᱜ ᱵᱷᱟᱥᱟᱭ ᱞᱟᱹᱭᱟᱹᱧᱟ, ᱛᱟᱦᱞᱮ ᱤᱧ ᱛᱚ ᱚᱱᱟ ᱚᱞ ᱯᱟᱲᱦᱟᱣ ᱵᱟᱹᱧ ᱵᱟᱲᱟᱭᱟ, ᱤᱧ ᱛᱚ ᱚᱱᱟ ᱠᱚ ᱵᱷᱟᱥᱟ ᱫᱚ ᱵᱟᱹᱧ ᱵᱩᱡᱽ ᱫᱟᱲᱮᱭᱟᱜᱼᱟ ᱥᱮ᱾ ᱚᱛᱚᱭᱮᱵ ᱚᱱᱟᱛᱤᱧ ᱠᱩᱞᱤᱭᱮ ᱠᱟᱱᱟ, ᱚᱱᱟ ᱡᱟᱦᱟᱸᱢ ᱞᱟᱹᱭᱫᱟ, ᱚᱱᱟ ᱨᱮᱱᱟᱜ ᱥᱟᱱᱛᱟᱲᱤ ᱵᱷᱟᱥᱟ ᱫᱚ ᱪᱮᱫ ᱦᱩᱭᱩᱜᱼᱟ? ᱥᱟᱱᱛᱟᱲ ᱛᱮᱫᱚ ᱪᱮᱫ ᱠᱚ ᱢᱮᱛᱟᱜᱼᱟ, ᱤᱧ ᱫᱚ ᱵᱟᱹᱧ ᱵᱟᱲᱟᱭᱟ᱾ ᱦᱮᱸ, ᱤᱧ ᱨᱮᱱ ᱜᱤᱫᱟᱹᱨ ᱚᱱᱟ ᱵᱟᱭ ᱵᱟᱲᱟᱭᱟ, ᱴᱷᱤᱠᱟᱹᱱ ᱜᱮᱭᱟ᱾ ᱡᱟᱦᱟᱸᱭ ᱠᱚᱯᱮ ᱵᱟᱲᱟᱭ ᱛᱟᱵᱚᱱᱟ, ᱤᱧ ᱨᱮᱱ ᱜᱤᱫᱟᱹᱨ ᱱᱚᱣᱟ ᱢᱟᱱᱮ ᱪᱮᱱᱮᱞ ᱛᱟᱞᱟ ᱛᱮᱜᱮ ᱥᱟᱵᱥᱠᱨᱟᱭᱤᱵ, ᱦᱮᱸ, ᱠᱟᱛᱮ, ᱥᱟᱵᱥᱠᱨᱟᱭᱤᱵ ᱠᱟᱛᱮ ᱥᱮ ᱪᱮᱫ ᱠᱟᱛᱮ ᱞᱟᱹᱭᱫᱟ, ᱚᱱᱟ ᱠᱟᱛᱮ ᱵᱟᱲᱟᱭ ᱦᱚᱪᱚᱭᱮ ᱯᱮ ᱡᱮ ᱥᱟᱱᱛᱟᱲᱤ ᱛᱮᱫᱚ ᱱᱚᱣᱟ ᱡᱤᱱᱤᱥ ᱫᱚ ᱱᱚᱣᱟ ᱠᱚ ᱢᱮᱛᱟᱜᱼᱟ ᱢᱮᱱᱛᱮ, ᱵᱩᱡᱷᱟᱹᱣ? ᱤᱧ ᱡᱩᱫᱤᱧ ᱵᱟᱲᱟᱭ ᱠᱟᱜ ᱠᱮᱭᱟ, ᱛᱟᱦᱞᱮ ᱤᱧ ᱞᱟᱹᱭᱟᱭ ᱠᱤᱭᱟᱹᱧ, ᱛᱚ ᱤᱧ ᱦᱚᱸ ᱵᱟᱹᱧ ᱵᱟᱲᱟᱭᱟ᱾ ᱦᱮᱸ, ᱛᱟᱦᱞᱮ ᱜᱤᱫᱟᱹᱨ ᱢᱤᱫ ᱛᱚ ᱱᱚᱣᱟ ᱫᱚ ᱵᱷᱩᱞ ᱵᱷᱟᱞᱮ ᱞᱟᱹᱭ ᱫᱟᱭ, ᱛᱚ ᱱᱚᱣᱟ ᱫᱚ ᱱᱤᱥᱪᱚᱭ ᱟᱵᱚ ᱥᱟᱱᱛᱟᱲᱤ ᱵᱷᱩᱞ ᱫᱚ ᱵᱟᱝ, ᱢᱟᱱᱮ ᱥᱟᱵᱥᱠᱨᱟᱭᱤᱵ ᱫᱚ ᱤᱝᱞᱤᱥ ᱠᱟᱛᱷᱟ ᱠᱟᱱᱟ ᱛᱚ, ᱚᱱᱟ ᱨᱮᱱᱟᱜ ᱥᱟᱱᱛᱟᱲ ᱪᱮᱫ ᱠᱚ ᱢᱮᱛᱟᱜᱼᱟ, ᱚᱱᱟ ᱜᱮ᱾ ᱛᱟᱦᱞᱮ ᱱᱤᱥᱪᱚᱭ ᱤᱝᱞᱤᱥ ᱠᱟᱛᱷᱟ ᱡᱚᱠᱷᱚᱱ ᱢᱮᱱᱟᱜᱼᱟ, ᱛᱟᱦᱞᱮ ᱱᱤᱥᱪᱚᱭ ᱟᱵᱚ ᱥᱟᱱᱛᱟᱲᱤ ᱠᱟᱛᱷᱟ ᱦᱚᱸ ᱢᱮᱱᱟᱜ ᱜᱮᱭᱟ᱾ ᱦᱮᱸ, ᱚᱱᱟ ᱞᱮᱠᱟᱛᱤᱧ ᱞᱟᱹᱭᱫᱟ, ᱢᱟ ᱵᱚᱭᱦᱟ ᱠᱚ, ᱡᱟᱦᱟᱸᱭ ᱠᱚ ᱫᱟᱫᱟ ᱛᱟᱠᱚ, ᱵᱟᱵᱟ ᱛᱟᱠᱚ, ᱡᱟᱦᱟᱸᱭ ᱠᱚᱜᱮ ᱯᱮ ᱧᱮᱞ ᱫᱟᱯᱮ ᱱᱚᱣᱟ ᱪᱮᱱᱮᱞ, ᱱᱚᱜᱼᱚ ᱱᱚᱣᱟ ᱠᱟᱛᱷᱟ ᱨᱮᱱᱟᱜ ᱩᱛᱛᱚᱨ ᱮᱢᱟᱭ ᱛᱤᱧ ᱯᱮ ᱜᱤᱫᱟᱹᱨ᱾ ᱟᱨ ᱢᱮᱛᱟ ᱠᱚᱢ ᱡᱮᱱᱚ ᱠᱚ ᱞᱟᱭᱤᱠ ᱟᱢᱟ ᱠᱚ᱾ ᱟᱨ ᱞᱟᱭᱤᱠ ᱠᱟᱛᱟᱭ ᱯᱮ, ᱴᱷᱤᱠ? ᱟᱨ ᱡᱟᱦᱟᱸ ᱠᱚ ᱵᱷᱩᱞ ᱵᱷᱟᱞ ᱠᱟᱛᱷᱟ ᱠᱚᱭ ᱞᱟᱹᱭᱟᱭ, ᱚᱱᱟ ᱠᱚ ᱥᱩᱫᱷᱨᱟᱹᱣ ᱠᱟᱛᱮ ᱵᱷᱮᱡᱟᱣᱟᱭ ᱯᱮ, ᱴᱷᱤᱠ ᱟᱪᱷᱮ? ᱱᱩᱭ ᱫᱚ ᱴᱩᱣᱟᱹᱨ ᱜᱤᱫᱟᱹᱨ ᱠᱟᱱᱟᱭ, ᱟᱡ ᱵᱟᱵᱟ ᱵᱟᱹᱱᱩᱜ ᱟᱠᱟᱫᱮᱭᱟ, ᱠᱷᱟᱹᱞᱤ ᱤᱧ ᱢᱚᱛᱚ ᱜᱮ ᱢᱮᱱᱟᱜ ᱟᱠᱟᱫᱮᱭᱟ, ᱤᱧ ᱦᱚᱸ ᱚᱞ ᱯᱟᱲᱦᱟᱣ ᱵᱟᱹᱧ ᱵᱟᱲᱟᱭᱟ᱾ ᱟᱨ ᱩᱱᱠᱩ ᱢᱟᱨᱟᱝ ᱛᱟᱠᱚ ᱢᱮᱱᱟᱜ ᱠᱚᱣᱟ, ᱦᱚᱯᱚᱱ ᱛᱟᱠᱚ ᱢᱮᱱᱟᱜ ᱠᱚᱣᱟ᱾ ᱦᱮᱸ, ᱟᱡ ᱢᱟᱨᱟᱝ ᱵᱟ ᱢᱮᱱᱟᱭᱟ, ᱟᱡ ᱦᱚᱯᱚᱱ ᱵᱟ ᱢᱮᱱᱟᱭᱟ, ᱟᱡ ᱥᱤᱸᱜᱞᱟᱹ ᱵᱟ ᱢᱮᱱᱟᱭᱟ, ᱢᱮᱱᱟᱜ ᱠᱚᱣᱟ, ᱟᱡ ᱫᱤᱫᱤ ᱢᱮᱱᱟᱭᱟ᱾ ᱛᱚ ᱟᱡ ᱫᱤᱫᱤ ᱦᱚᱸ ᱴᱟᱭᱤᱢ ᱨᱮ ᱫᱚᱢᱮ ᱵᱟᱭ ᱧᱟᱢᱮ ᱜᱮᱭᱟ, ᱠᱷᱩᱵ ᱵᱮᱥᱛᱚ ᱩᱱᱤ ᱫᱚ᱾ ᱦᱮᱸ, ᱟᱨ ᱛᱟᱦᱚᱞᱮ ᱴᱟᱭᱤᱢ ᱨᱮ ᱵᱟᱭ ᱧᱟᱢᱮ ᱛᱮ ᱴᱷᱤᱠ ᱴᱷᱟᱠ ᱩᱱᱤ ᱵᱟᱭ ᱞᱟᱹᱭ ᱯᱩᱨᱟᱹᱣ ᱫᱟᱲᱮᱭᱟᱭᱟ ᱡᱮ ᱱᱚᱣᱟ ᱨᱮᱱᱟᱜ ᱢᱟᱱᱮ ᱪᱮᱫ, ᱚᱱᱟ ᱨᱮᱱᱟᱜ ᱢᱟᱱᱮ ᱪᱮᱫ᱾ ᱛᱚ ᱤᱧ ᱴᱷᱮᱱ ᱡᱚᱛᱚ ᱜᱷᱟᱹᱲᱤᱡ ᱮ ᱛᱟᱦᱮᱱᱟᱭ, ᱡᱟᱦᱟᱸ ᱠᱚ ᱵᱷᱩᱞ ᱠᱟᱛᱷᱟᱭ ᱞᱟᱹᱭ ᱞᱮᱠᱷᱟᱱ ᱤᱧ ᱫᱚᱧ ᱠᱩᱞᱤᱭᱮ ᱜᱮᱭᱟ, "ᱱᱚᱣᱟ ᱠᱟᱛᱷᱟᱢ ᱞᱟᱹᱭ ᱠᱮᱫ ᱫᱚ, ᱱᱚᱣᱟ ᱨᱮᱭᱟᱜ ᱢᱟᱱᱮ ᱫᱚ ᱪᱮᱫ ᱠᱟᱱᱟ?" ᱩᱱᱫᱚ ᱟᱡ ᱦᱚᱸ ᱚᱱᱟ ᱴᱷᱤᱠ ᱵᱟᱭ ᱞᱟᱹᱭ ᱫᱟᱲᱮᱭᱟᱹᱧᱟ, ᱞᱟᱹᱭᱟᱭ, "ᱚᱱᱟ ᱜᱮᱛᱚ, ᱱᱚᱣᱟ ᱨᱮᱱᱟᱜ ᱢᱟᱱᱮ ᱛᱚ ᱵᱟᱹᱧ ᱵᱟᱲᱟᱭᱟ᱾" ᱤᱧ ᱩᱱᱨᱮ ᱯᱨᱚᱥᱱᱚᱧ ᱫᱚᱦᱚᱭ ᱜᱮᱭᱟ, ᱢᱮᱱᱟᱹᱧ, "ᱧᱮᱞ ᱵᱮᱱ, ᱵᱟᱱᱟ ᱦᱚᱲ ᱜᱮᱛᱚ ᱵᱮᱱ ᱞᱟᱹᱭᱟ ᱥᱟᱱᱛᱟᱲᱤ ᱛᱮᱞᱤᱧ ᱯᱟᱲᱦᱟᱜ ᱠᱟᱱᱟ, ᱮᱵᱚᱝ ᱥᱟᱱᱛᱟᱲᱤ ᱛᱮᱵᱮᱱ ᱯᱟᱲᱦᱟᱜ ᱠᱟᱱᱟ ᱡᱚᱠᱷᱚᱱ, ᱛᱟᱦᱞᱮ ᱱᱚᱣᱟ ᱠᱚᱫᱚ ᱠᱤ ᱟᱹᱣᱨᱤ ᱵᱮᱱ ᱯᱟᱲᱦᱟᱣ ᱧᱟᱢᱟ?" ᱟᱫᱚ ᱚᱱᱟ ᱠᱚᱫᱚ ᱵᱟᱹᱞᱤᱧ ᱧᱟᱢ ᱠᱟᱫᱟ, ᱥᱟᱵᱥᱠᱨᱟᱭᱤᱵ ᱨᱮᱱᱟᱜ ᱥᱟᱱᱛᱟᱲ ᱠᱚᱫᱚ ᱟᱹᱣᱨᱤ ᱞᱤᱧ ᱧᱟᱢᱟ᱾ ᱟᱨ ᱚᱱᱠᱟᱱᱟᱜ ᱛᱚ ᱤᱧ ᱫᱚ ᱢᱟᱱᱮ ᱚᱱᱠᱟ ᱡᱟᱦᱟᱱᱟᱜ ᱛᱚ ᱜᱚᱢᱠᱮ ᱠᱚᱧ ᱠᱩᱞᱤ ᱠᱚᱜᱮᱭᱟ ᱛᱚ᱾ ᱦᱳᱭ, ᱡᱟᱦᱟᱸ ᱵᱟᱢ ᱵᱩᱡᱽ ᱫᱟᱲᱮᱭᱟᱜᱼᱟ, ᱚᱱᱟ ᱫᱚ ᱟᱵᱚᱨᱮᱱ ᱢᱟᱨᱟᱝ ᱢᱟᱨᱟᱝ ᱠᱚ ᱢᱮᱱᱟᱜ ᱠᱚ ᱛᱟᱵᱚᱱᱟ, ᱩᱱᱠᱩ ᱠᱚ ᱠᱩᱞᱤ ᱠᱚᱢ, ᱩᱱᱠᱩ ᱠᱚ ᱠᱩᱞᱤ ᱠᱟᱛᱮ ᱟᱵᱚ ᱥᱟᱱᱛᱟᱲᱤ ᱵᱷᱟᱥᱟ ᱨᱮᱱᱟᱜ ᱛᱚᱛᱛᱷᱚ ᱫᱚ ᱡᱷᱚᱛᱚ ᱜᱮ ᱵᱟᱲᱟᱭ ᱡᱚᱝ ᱢᱮ ᱮᱵᱚᱝ ᱥᱮᱬᱟ ᱡᱚᱝᱟᱜ ᱢᱮ᱾ ᱴᱷᱤᱠ ᱟᱪᱷᱮ? ᱡᱚᱦᱟᱨ ᱜᱮ ᱢᱟ ᱛᱟᱦᱞᱮ᱾ ᱴᱟᱴᱟ᱾ ᱵᱟᱹᱧ ᱧᱟᱢ ᱞᱮᱫᱟ᱾ ᱛᱚ ᱜᱟᱛᱮ ᱠᱚ, ᱧᱮᱞ ᱠᱮᱫ ᱜᱮᱭᱟ ᱯᱮ ᱤᱧ ᱜᱚᱜᱚᱣᱟᱜ ᱨᱤᱭᱮᱠᱥᱚᱱ ᱪᱮᱫᱠᱟ, ᱢᱟᱱᱮ ᱯᱟᱲᱦᱟᱣ ᱫᱚ ᱩᱱᱤ ᱫᱚ, ᱢᱟᱱᱮ ᱫᱟᱫᱩ ᱵᱟᱭ ᱯᱟᱲᱦᱟᱣ ᱦᱚᱪᱚ ᱠᱟᱫᱮᱭᱟ, ᱚᱱᱠᱟᱱ ᱥᱩᱡᱳᱜᱽ ᱵᱟᱝ ᱦᱩᱭ ᱠᱟᱱᱟ᱾ ᱥᱮᱫᱟᱭ ᱛᱚ ᱫᱟᱫᱩ ᱫᱚ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱚᱱᱟ ᱦᱚᱛᱮᱡ ᱛᱮ ᱟᱡ ᱫᱚ ᱚᱱᱟᱜᱮ ᱟᱭᱟᱜ ᱠᱩᱠᱢᱩ, ᱟᱹᱞᱤᱧ, ᱢᱟᱱᱮ ᱟᱭᱟᱜ ᱡᱟᱦᱟᱸ ᱠᱩᱠᱢᱩ ᱠᱚ ᱚᱱᱟ ᱟᱹᱞᱤᱧ ᱫᱟᱨᱟᱭ ᱛᱮ ᱯᱩᱨᱟᱹᱣ ᱨᱮᱱᱟᱜ ᱠᱩᱨᱩᱢᱩᱴᱩ ᱠᱟᱫᱟ᱾ ᱛᱚ ᱡᱟᱜᱮ, ᱢᱟ ᱫᱟᱞ ᱫᱚ ᱵᱟᱭ ᱫᱟᱞᱤᱧᱟ, ᱠᱤᱱᱛᱩ ᱛᱚᱵᱩ ᱛᱮᱦᱮᱧ ᱫᱚ ᱡᱟᱹᱱᱤᱡ ᱮᱜᱮᱨ ᱠᱟᱹᱴᱤᱡ ᱠᱚᱢ ᱮᱱ ᱛᱟᱭᱟ, ᱢᱟᱱᱮ ᱩᱱᱤ ᱦᱚᱭᱛᱳ ᱵᱟᱭ ᱯᱟᱹᱛᱭᱟᱹᱣ ᱴᱷᱤᱠᱚᱜ ᱠᱟᱱ ᱛᱟᱦᱮᱸᱫ ᱡᱮ ᱠᱷᱟᱹᱞᱤ ᱠᱷᱟᱹᱞᱤ ᱜᱮ ᱱᱚᱣᱟ ᱠᱟᱛᱷᱟᱧ ᱞᱟᱹᱭᱫᱟ᱾ ᱢᱟᱱᱮ ᱩᱱᱤ ᱦᱚᱞᱟ ᱜᱤᱧ ᱦᱮᱡ ᱮᱱᱟ ᱛᱚ, ᱟᱫᱚ ᱞᱟᱹᱭᱫᱟ, "ᱦᱚᱞᱟ ᱦᱮᱡ ᱪᱷᱚᱴ ᱱᱚᱣᱟ ᱠᱚ ᱠᱟᱛᱷᱟᱭ ᱞᱟᱹᱭᱫᱟ, ᱪᱮᱫ ᱵᱮᱯᱟᱨ?" ᱛᱚ ᱟᱡ ᱦᱚᱸ ᱠᱟᱹᱴᱤᱡ, ᱪᱮᱫ ᱤᱧ ᱞᱟᱹᱭᱟ, ᱠᱟᱹᱴᱤᱡ ᱵᱚᱛᱚᱨ ᱠᱟᱱ ᱛᱟᱦᱮᱸᱫ, ᱛᱚ ᱚᱱᱟ ᱦᱚᱛᱮᱡ ᱛᱮ ᱠᱷᱩᱵ ᱮᱠᱴᱟ ᱪᱟᱯ ᱟᱛᱮ ᱫᱚ ᱵᱟᱭ ᱨᱚᱲ ᱠᱟᱫ ᱛᱟᱦᱮᱸᱫ᱾ ᱡᱟᱠᱜᱮ, ᱟᱨ ᱚᱱᱟ ᱦᱚᱸ ᱟᱨ ᱦᱚᱭᱛᱳ ᱩᱱᱤ ᱦᱚᱸ ᱵᱷᱟᱵᱤ ᱠᱟᱫ ᱛᱟᱦᱮᱸᱫ ᱡᱮ ᱦᱚᱭᱛᱳ ᱞᱟᱸᱫᱟ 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 ᱤᱫᱤ ᱠᱟᱛᱮ, ᱠᱟᱨᱚᱱ ᱤᱧ ᱦᱚᱸᱧ ᱞᱟᱸᱫᱟᱭ ᱛᱟᱦᱮᱸᱫ, ᱫᱚᱢᱮ ᱞᱟᱸᱫᱟ ᱥᱟᱱᱟᱧ ᱠᱟᱱ ᱛᱟᱦᱮᱸᱫ᱾ ᱛᱚ ᱴᱷᱤᱠ ᱜᱮᱭᱟ ᱛᱟᱦᱞᱮ, ᱛᱮᱦᱮᱧ ᱞᱮᱠᱟ ᱫᱚ ᱴᱟᱴᱟ ᱟᱨ ᱡᱚᱦᱟᱨ᱾ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱚᱵᱚᱥᱥᱳᱭ ᱞᱟᱭᱤᱠ ᱠᱟᱹᱛᱤᱧ ᱯᱮ, ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱫᱚᱦᱲᱟ ᱠᱟᱛᱮ ᱢᱤᱫ ᱫᱷᱟᱣ ᱡᱚᱦᱟᱨ᱾